ᱠᱟᱱᱟ, "ᱪᱤᱞᱤᱭᱟ? ᱪᱮᱫ ᱵᱮᱯᱟᱨ?" ᱞᱟᱹᱭ, "ᱦᱟᱯᱮ ᱦᱟᱹᱱᱤ ᱛᱩᱯᱩᱧ ᱯᱷᱳᱱ ᱠᱟᱣᱫᱮᱭᱟ᱾" ᱟᱫᱚ ᱤᱧᱟᱹᱜ ᱵᱩᱡᱽ ᱢᱟᱢ ᱨᱩ ᱠᱚ, ᱥᱮᱨᱮᱧ ᱠᱚ ᱟᱨᱦᱚᱸ ᱫᱚᱢᱮ ᱠᱚ ᱨᱚᱲᱟ᱾ ᱱᱮᱛᱟᱨ ᱫᱚ ᱪᱟᱞᱟᱣ ᱦᱩᱭᱩᱜ ᱛᱟᱭᱟ ᱛᱚ᱾ ᱤᱧ ᱫᱚ ᱦᱟᱢᱮᱥᱟ ᱞᱟᱦᱟ ᱠᱷᱚᱱ, ᱱᱮᱛᱟᱨ ᱫᱚ ᱟᱨᱦᱚᱸ ᱵᱮᱥᱤ ᱧᱚᱜ ᱴᱟᱱ ᱠᱟᱛᱮ ᱤᱧ ᱪᱟᱞᱟᱜᱼᱟ ᱥᱮ᱾ ᱚᱱᱛᱮ ᱫᱚ ᱵᱤᱥᱮᱥ ᱠᱚᱨᱮ ᱢᱤᱫ ᱫᱷᱟᱣ ᱦᱚᱸ ᱟᱹᱣᱨᱤᱧ ᱥᱮᱱᱚᱜᱼᱟ ᱟᱨᱠᱤ᱾ ᱵᱟᱝ, ᱪᱟ ᱫᱚᱵᱚᱱ ᱪᱟᱜᱼᱟ, ᱚᱱᱛᱮᱱᱟᱜ ᱛᱚᱞᱟᱥ ᱦᱟᱛᱟᱣ ᱛᱟᱵᱚᱱ ᱯᱮᱥᱮ᱾ ᱢᱟᱲᱩᱛᱚᱞᱟ ᱠᱷᱟᱱ ᱢᱟᱲᱩᱛᱚᱞᱟ, ᱚᱱᱟ ᱡᱟᱦᱟᱸ ᱛᱤᱱ ᱥᱟᱺᱜᱤᱧ ᱠᱷᱟᱱ ᱡᱟᱦᱟᱸ ᱛᱤᱱ ᱥᱟᱺᱜᱤᱧ ᱜᱮ᱾ ᱧᱤᱫᱟᱹ ᱟᱸᱜᱟ ᱠᱷᱟᱱ ᱟᱸᱜᱟ ᱦᱮᱸ, ᱞᱟᱹᱜᱤᱫ ᱜᱮ᱾ ᱥᱮᱛᱟᱜ ᱠᱷᱟᱱ ᱥᱮᱛᱟᱜ᱾ ᱯᱨᱳᱜᱨᱟᱢ ᱢᱚᱱᱮ ᱠᱟᱛᱮ ᱜᱮ᱾ ᱦᱮᱸ᱾ ᱡᱟᱦᱟᱸ ᱛᱤᱱ ᱥᱟᱺᱜᱤᱧ ᱜᱮ ᱢᱚᱴᱟᱢᱩᱴᱤ᱾ ᱵᱷᱟᱞᱠᱟ ᱛᱮᱫᱚ ᱥᱚᱨᱮᱥ ᱜᱮ ᱫᱚᱠᱟᱱᱮᱢ ᱠᱩᱞᱤᱭᱟ? EWL 2023, ᱦᱟᱭ, ᱦᱮᱞᱳ, ᱱᱚᱢᱚᱥᱛᱮ, EWL᱾ ᱪᱤᱞᱤ ᱤᱝᱞᱤᱥ ᱪᱚᱭ ᱡᱚᱴᱟᱣ ᱟᱹᱫᱤᱧᱟᱭ᱾ ᱢᱟ ᱟᱫᱚ ᱤᱝᱞᱤᱥ ᱟᱸᱡᱚᱢ ᱛᱤᱧ ᱯᱮ ᱠᱚᱲᱟ ᱠᱚ, ᱦᱟᱸᱜ ᱪᱮᱫᱠᱟᱧ ᱨᱚᱲᱟᱭ ᱠᱟᱱᱟ᱾ ᱤᱧᱟᱹᱜ ᱤᱝᱞᱤᱥ ᱦᱚᱸ ᱵᱟᱝ ᱠᱚᱢᱟ᱾ नमस्ते, नमस्ते, गुड इवनिंग। और बताइए, EWL। अभी हमारा जेल रापा चालू हो गया, शुरू, अभी तो शुरू हो गया। और बहुत दिन से रेसिपी करके खाया और आज सोचा मैंने, हम लोग दोस्तों लोग है, सोचा रापा करके खाएंगे। इधर थोड़ा सा अंधेरा है। ᱪᱤᱞᱤ ᱠᱚᱪᱚ ᱜᱚᱲᱚᱢ ᱢᱟᱡᱷᱮ ᱢᱟᱡᱷᱮ ᱠᱚ ᱡᱚᱴᱟᱣ ᱤᱧᱟ, ᱵᱩᱡᱽ ᱠᱮᱫᱟᱢ? ᱤᱧ ᱦᱚᱸ ᱚᱱᱠᱟ ᱜᱮ᱾ ᱠᱟᱹᱴᱤᱡ ᱠᱟᱹᱴᱤᱡ ᱠᱚ ᱵᱩᱡᱷᱟᱹᱣ, ᱤᱧᱟᱹᱜ ᱠᱚ ᱵᱩᱡᱷᱟᱹᱣ ᱠᱷᱟᱱ ᱟᱠᱚᱣᱟᱜ ᱦᱚᱸ ᱵᱟᱹᱧ ᱵᱩᱡᱷᱟᱹᱣᱟ, ᱤᱧᱟᱹᱜ ᱦᱚᱸ ᱵᱟᱠᱚ ᱵᱩᱡᱷᱟᱹᱣᱟ, ᱵᱟᱹᱧ ᱜᱟᱱ ᱠᱷᱟᱱ ᱫᱚ ᱦᱚᱲᱛᱮ᱾ ᱦᱮᱸ, ᱦᱮᱸ, ᱞᱟᱹᱭ ᱫᱚ ᱟᱫᱚ ᱪᱮᱫ ᱠᱟ? ᱦᱟᱭ, ᱦᱮᱞᱳ, ᱱᱚᱢᱚᱥᱛᱮ, EWL᱾ ᱮᱲᱮ ᱟᱨ ᱚᱱᱟ ᱫᱚ? ᱪᱮᱫ ᱤᱭᱟᱹ ᱛᱟᱭ ᱪᱚ, ID ᱛᱟᱭ ᱪᱚ᱾ ᱟᱨᱚ 2023 ᱢᱮᱱᱟᱜᱼᱟ ᱢᱩᱪᱟᱹᱫ ᱨᱮ᱾ ᱠᱟᱫᱟ ᱢᱤᱫ ᱫᱷᱟᱣ᱾ ᱩᱱᱤ ᱦᱚᱸ ᱟᱹᱰᱤ ᱜᱷᱟᱹᱲᱤᱡ ᱜᱮ ᱨᱚᱯᱚᱲ ᱱᱟᱭ᱾ ᱛᱟᱨᱟ ᱛᱟᱨᱟ ᱫᱚᱧ ᱵᱩᱡᱽ ᱦᱚᱪᱚᱭ ᱠᱟᱱ ᱛᱟᱦᱮᱸᱫ ᱫᱚ, ᱯᱩᱨᱟᱹᱴᱟ ᱵᱟᱝ ᱨᱮᱦᱚᱸ ᱛᱟᱨᱟ ᱛᱟᱨᱟᱭ ᱵᱩᱡᱮᱫ ᱛᱟᱦᱮᱸᱫ, ᱚᱱᱟ ᱛᱮᱜᱮ ᱛᱟᱦᱮᱸ ᱠᱟᱱᱟ ᱟᱹᱰᱤ ᱜᱷᱟᱹᱲᱤᱡ᱾ ᱦᱮᱸ, ᱵᱷᱚᱝᱜᱤ ᱠᱚᱦᱚᱸ ᱵᱟᱝ ᱠᱚᱢ ᱛᱤᱧᱟ᱾ ᱮ, ᱵᱚᱭ᱾ ᱟᱨᱚᱢ ᱪᱤᱠᱟᱹᱭᱮᱫᱟ ᱵᱚᱭ, ᱪᱤᱠᱟᱹᱛᱮ ᱱᱚᱰᱮ? ᱨᱟᱦᱩᱞ, ᱦᱟᱭ, ᱦᱮᱞᱳ, ᱱᱚᱢᱚᱥᱛᱮ, ᱨᱟᱦᱩᱞ᱾ Hello friend, how are you? I am good. और बताइए। और आप बताइए। ᱮᱲᱮ ᱵᱟᱝ᱾ ᱡᱚᱦᱟᱨ ᱜᱮ, ᱡᱚᱦᱟᱨ ᱜᱮ, ᱞᱟᱭᱤᱠ ᱰᱚᱱ, ᱟᱭᱢᱟ ᱥᱟᱨᱦᱟᱣ᱾ ᱡᱷᱟᱨᱱᱟ, ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱟᱨ ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱜᱮᱭᱟᱞᱮ ᱟᱞᱮ ᱫᱚ᱾ ᱟᱢᱜᱮ ᱞᱟᱹᱭ ᱛᱟᱵᱚᱱ, ᱪᱮᱫ ᱞᱮᱠᱟ ᱢᱮᱱᱟᱢᱟ? I come from India. Okay, Rahul. ᱨᱟᱱᱤ ᱵᱞᱚᱜ, ᱡᱚᱦᱟᱨ ᱜᱮ ᱵᱟᱹᱵᱩ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱨᱟᱱᱤ ᱵᱞᱚᱜ, ᱤᱧ ᱦᱚᱸ ᱢᱚᱡᱽ ᱜᱮ, ᱟᱹᱰᱤ ᱵᱮᱥ᱾ ᱟᱞᱮ ᱦᱚᱸ ᱢᱚᱡᱽ ᱜᱮᱭᱟᱞᱮ᱾ ᱨᱟᱱᱤ ᱵᱞᱚᱜ, ᱪᱮᱫ ᱞᱮᱠᱟ ᱢᱮᱱᱟᱜ ᱯᱮᱭᱟ? ᱡᱷᱟᱨᱱᱟᱭ ᱞᱟᱹᱭᱫᱟ, ᱤᱧ ᱦᱚᱸ ᱢᱚᱡᱽ ᱜᱮ, ᱟᱹᱰᱤ ᱵᱮᱥ᱾ ᱟᱨ ᱛᱮᱦᱮᱧ ᱫᱚ ᱡᱤᱞ ᱞᱮ ᱨᱟᱯᱟᱜ ᱫᱟ ᱦᱟᱸᱜ᱾ ᱢᱮᱱᱛᱮ ᱚᱱᱟ ᱡᱟᱭᱜᱟ ᱵᱟᱝ ᱵᱟᱧᱪᱟᱣ ᱫᱟᱲᱮᱭᱟᱫᱟ᱾ ᱟᱫᱚ ᱚᱱᱟ ᱦᱚᱛᱮᱡ ᱛᱮ ᱢᱤᱫᱴᱟᱝ ᱫᱮᱥᱤ ᱥᱤᱢ ᱞᱮ ᱠᱤᱨᱤᱧ ᱠᱮᱫᱮᱭᱟ᱾ ᱟᱫᱚ ᱛᱮᱦᱮᱧ ᱫᱚ ᱨᱟᱯᱟᱜ ᱠᱟᱛᱮ ᱞᱮ ᱡᱚᱢᱟ᱾ ᱱᱚᱜᱼᱚ ᱱᱚᱝᱠᱟ ᱨᱟᱯᱟᱜ ᱪᱟᱞᱟᱜ ᱠᱟᱱᱟ, ᱡᱤᱞ ᱨᱟᱯᱟᱜ᱾ ᱟᱨ ᱡᱟᱦᱟᱸᱭ ᱠᱚᱯᱮ ᱠᱩᱥᱤᱭᱟᱜ ᱠᱷᱟᱱ ᱞᱟᱹᱭ ᱛᱟᱵᱚᱱ ᱯᱮ ᱡᱤᱞ ᱨᱟᱯᱟᱜ ᱡᱚᱢ᱾ ᱨᱟᱱᱤ ᱵᱞᱚᱜ, ᱪᱮᱫ ᱞᱮᱠᱟ ᱢᱮᱱᱟᱢ ᱛᱟᱵᱚᱱᱟ? ᱟᱨ ᱞᱟᱹᱭ ᱛᱟᱵᱚᱱ ᱢᱮ᱾ I come from India. Where are you, your home? I am in and district name is ᱪᱮᱫ ᱭᱟ? ᱯᱚᱥᱪᱤᱢ ᱢᱮᱫᱽᱱᱟᱯᱩᱨ, ᱳᱭᱮᱥᱴ ᱵᱮᱝᱜᱚᱞ᱾ ᱨᱟᱦᱩᱞ᱾ ᱚᱡᱚᱱᱛᱟ ᱢᱩᱨᱢᱩ ᱚᱯᱷᱤᱥᱤᱭᱟᱞ, ᱥᱟᱱᱟᱢ ᱠᱚᱜᱮ ᱡᱚᱦᱟᱨ ᱜᱟᱛᱮ ᱠᱚ᱾ ᱦᱮᱸ, ᱥᱟᱱᱟᱢ ᱠᱚᱜᱮ ᱡᱚᱦᱟᱨ᱾ ST official ᱢᱟᱥᱛᱤ, ᱦᱮᱞᱳ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱨᱟᱱᱤ ᱵᱞᱚᱜ, ᱱᱟᱯᱟᱭ ᱜᱮᱭᱟᱞᱮ᱾ ᱟᱨ ᱨᱟᱱᱤ ᱵᱞᱚᱜ, ᱟᱢ ᱫᱚ ᱯᱟᱞᱮ ᱱᱟᱣᱟ ᱜᱮ ᱛᱟᱵᱚᱱᱟᱢ, ᱚᱠᱟ ᱥᱮᱫ ᱫᱤᱥᱚᱢ? ᱱᱤᱛ ᱛᱟᱱᱟ᱾ ᱱᱤᱛ ᱛᱟᱱᱟ, ᱱᱤᱛ ᱛᱟᱱᱟ ᱵᱮᱥ ᱮ ᱥᱟᱵ ᱟᱠᱟᱫᱟᱭ᱾ हमको क्यों ग्रैंडफादर बोल रहा है? हम तो दोस्त है राहुल। ST official ᱢᱟᱥᱛᱤ, ᱡᱚᱦᱟᱨ ᱜᱮ᱾ ᱡᱷᱟᱨᱱᱟ ᱪᱮᱫ ᱞᱮᱠᱟ? ᱟᱪᱪᱷᱟ, ᱛᱮᱞᱟ ᱮᱢᱟᱭ ᱛᱟᱵᱚᱱ ᱢᱮ ᱡᱷᱟᱨᱱᱟ᱾ ᱨᱟᱱᱤ ᱵᱞᱚᱜ, ᱥᱟᱱᱛᱟᱞ ᱠᱩᱲᱤ ᱵᱞᱚᱜ ᱜᱮ᱾ ᱟᱪᱪᱷᱟ, ᱟᱪᱪᱷᱟ, ᱱᱚᱣᱟ ᱠᱤ ᱫᱚ ᱱᱟᱣᱟ ID ᱠᱟᱱᱟ ᱨᱟᱱᱤ ᱵᱞᱚᱜ? ᱤᱧ ᱫᱚ ᱯᱟᱞᱮ ᱱᱟᱣᱟ ᱜᱤᱧ ᱧᱮᱞ ᱠᱮᱫᱟ᱾ ᱤᱧ ᱫᱚ ᱢᱚᱡᱽ ᱜᱮ ST ᱫᱟᱫᱟ, ᱟᱹᱰᱤ ᱵᱮᱥ ᱦᱟᱸᱜ᱾ ᱟᱞᱮ ᱫᱤᱥᱚᱢ ᱨᱮᱱᱟᱜ ᱴᱟᱣᱟᱨ ᱫᱚ ᱦᱚᱸᱜᱼᱚ ᱱᱚᱝᱠᱟ ᱱᱮᱴᱣᱟᱨᱠ ᱨᱮᱱᱟᱜ ᱯᱨᱚᱵᱞᱮᱢ ᱫᱚ ᱦᱚᱸᱜᱼᱚ ᱱᱚᱝᱠᱟ᱾ ᱱᱚᱣᱟ ᱫᱚ ᱟᱛᱳ ᱛᱟᱞᱟᱨᱮ ᱦᱟᱸᱜ ᱢᱤᱱᱟᱹᱧᱟ, ᱚᱱᱟ ᱦᱚᱛᱮᱡ ᱛᱮ ᱠᱟᱹᱴᱤᱡ ᱦᱚᱸᱜᱼᱚ ᱱᱚᱝᱠᱟ ᱜᱷᱟᱱᱮ ᱜᱷᱟᱱᱮ ᱰᱤᱥᱴᱟᱵᱚᱜ ᱛᱟᱵᱚᱱᱟ ᱟᱨ ᱜᱷᱟᱱᱮ ᱜᱷᱟᱱᱮ ᱦᱚᱸᱜᱼᱚ ᱱᱚᱝᱠᱟᱭ ᱥᱚᱭ᱾ ᱨᱟᱱᱤ ᱵᱞᱚᱜ, ᱦᱳᱭ, ᱟᱪᱪᱷᱟ, ᱟᱹᱰᱤ ᱵᱮᱥ᱾ ᱚᱡᱚᱱᱛᱟ ᱢᱩᱨᱢᱩ ᱚᱯᱷᱤᱥᱤᱭᱟᱞ, ᱡᱩᱨᱩᱜ ᱠᱟᱱᱟ ᱯᱮ? ᱦᱮᱸ, ᱚᱱᱮ ᱚᱱᱠᱟ ᱜᱮ ᱡᱩᱨᱩᱜ ᱞᱮᱠᱟ ᱜᱮ, ᱥᱟᱶᱛᱮ ᱫᱮᱥᱤ ᱥᱤᱢ ᱢᱤᱫᱴᱟᱝ ᱞᱮ ᱨᱟᱯᱟᱜ ᱮ ᱠᱟᱱᱟ, ᱡᱚᱢᱮ ᱞᱟᱹᱜᱤᱫ ᱞᱮ ᱨᱟᱯᱟᱜ ᱠᱟᱛᱮᱫ᱾ ᱦᱟᱛᱟᱣ ᱟᱹᱜᱩ ᱠᱮᱫᱮᱭᱟᱞᱮ᱾ ᱦᱟᱛᱟᱣ ᱟᱹᱜᱩ ᱠᱮᱫᱮᱭᱟᱞᱮ ᱟᱹᱰᱤ ᱜᱟᱱ, ᱦᱚᱴᱟᱛ ᱡᱩᱠᱛᱤ ᱠᱮᱫᱟᱞᱮ, ᱜᱟᱛᱮ ᱠᱚ ᱢᱮᱱᱟᱜ ᱠᱚᱣᱟ ᱱᱚᱰᱮ᱾ ᱟᱨ ᱱᱩᱠᱩ ᱢᱟ ᱵᱟᱠᱚ ᱫᱤᱥᱟᱹᱜ ᱠᱟᱱᱟ, ᱱᱚᱰᱮ ᱧᱩᱛ ᱨᱮᱜᱮ ᱞᱮ ᱨᱟᱯᱟᱜ ᱮ ᱠᱟᱱᱟ, ᱡᱩᱨᱩᱜ ᱞᱮᱠᱟ ᱜᱮ, ᱫᱚᱢᱮ ᱨᱟᱵᱟᱝ ᱫᱚ ᱵᱟᱭ ᱵᱩᱡᱷᱟᱹᱜ ᱠᱟᱱᱟᱭ, ᱴᱷᱤᱠ ᱜᱮᱭᱟ᱾ ᱟᱨ ᱚᱡᱚᱱᱛᱟ ᱢᱩᱨᱢᱩ ᱚᱯᱷᱤᱥᱤᱭᱟᱞ, ᱟᱨ ᱜᱟᱯᱟ ᱞᱟᱭᱤᱵᱷ ᱮᱢ ᱦᱤᱡᱩᱜᱼᱟ ᱥᱮ ᱵᱟᱝ ᱞᱟᱹᱭ ᱛᱟᱵᱚᱱ ᱢᱮ, ᱟᱢᱟᱜ ᱞᱟᱭᱤᱵᱷ ᱨᱮᱦᱚᱸ ᱦᱟᱸᱜ ᱡᱚᱭᱮᱱ ᱦᱩᱭᱩᱜᱼᱟ᱾ ᱜᱩᱨᱩ ᱵᱟᱵᱟ᱾ ᱚᱡᱚᱱᱛᱟ ᱢᱩᱨᱢᱩ ᱚᱯᱷᱤᱥᱤᱭᱟᱞ, ᱞᱟᱹᱭ ᱛᱟᱵᱚᱱ ᱢᱮ, ᱜᱟᱯᱟ ᱞᱟᱭᱤᱵᱷ, ᱜᱟᱯᱟ ᱢᱟ ᱥᱟᱱᱰᱮ ᱠᱟᱱᱟ, ᱛᱮᱦᱮᱧ ᱫᱚ ᱥᱚᱱᱤᱵᱟᱨ ᱦᱟᱸᱜ, ᱜᱟᱯᱟ ᱞᱟᱭᱤᱵᱷ ᱮᱢ ᱦᱤᱡᱩᱜᱼᱟ ᱥᱮ ᱵᱟᱝ? ᱛᱟᱦᱚᱞᱮ ᱟᱢᱟᱜ ᱞᱟᱭᱤᱵᱷ ᱨᱮᱦᱚᱸ ᱦᱟᱸᱜ ᱡᱚᱭᱮᱱ ᱦᱩᱭᱩᱜᱼᱟ᱾ ᱟᱨ ST official ᱢᱟᱥᱛᱤ ᱫᱟᱫᱟ, ᱪᱟᱞᱟᱣᱱᱟ ᱵᱤᱱ ᱥᱮ ᱢᱮᱱᱟᱜ ᱢᱮᱜᱮᱭᱟ? ᱟᱨ ᱚᱱᱠᱟ ᱜᱮ ᱜᱟᱛᱮ ᱠᱚ ᱠᱚᱢᱮᱱᱴ ᱛᱟᱵᱚᱱ ᱯᱮ᱾ ग्रैंडफादर टेल मी और बताइए राहुल जी, ᱪᱮᱫ ᱨᱟᱱᱤ ᱵᱞᱚᱠ ᱪᱮᱫ ᱞᱟᱜᱟᱣ ᱠᱟᱛᱮᱫ ᱨᱟᱯᱟᱜ ᱦᱩᱭᱩᱜ ᱠᱟᱱᱟ? ᱨᱟᱯᱟᱜ ᱢᱟ ᱥᱟᱱᱟᱢ ᱞᱮᱠᱟᱱᱟᱜ ᱢᱚᱥᱞᱟ ᱞᱟᱜᱟᱣ ᱠᱟᱛᱮᱫ ᱜᱮ ᱨᱟᱯᱟᱜ ᱦᱩᱭᱩᱜ ᱠᱟᱱᱟ᱾ ᱟᱨ ᱱᱚᱰᱮ ᱢᱟ ᱮᱠᱥᱴᱨᱟ ᱢᱳᱵᱟᱭᱤᱞ ᱠᱚᱦᱚᱸ ᱵᱟᱹᱱᱩᱜᱼᱟ, ᱩᱫᱩᱜ ᱠᱮᱵᱚᱱᱟ ᱦᱚᱸᱜᱼᱚᱭ᱾ ᱡᱚᱛᱚᱢᱟᱜ ᱢᱚᱥᱞᱟ ᱜᱮ ᱞᱟᱜᱟᱣ ᱦᱩᱭ ᱟᱠᱟᱱᱟ᱾ ᱱᱚᱰᱮ ᱧᱮᱞᱚᱜᱼᱟ ᱠᱤ ᱢᱚᱥᱞᱟ ᱞᱟᱜᱟᱣᱟᱜ? ᱦᱚᱸᱜᱼᱚᱭ, ᱦᱚᱸᱜᱼᱚᱭ, ᱦᱚᱸᱜᱼᱚᱭ ᱡᱚᱛᱚ ᱢᱚᱥᱞᱟ ᱢᱟᱸᱡᱟᱠ ᱦᱮᱡ ᱟᱠᱟᱱᱟ, ᱢᱟᱸᱡᱟᱠ ᱦᱮᱡ ᱟᱠᱟᱱᱟ᱾ ᱥᱩᱵᱷᱟᱥ ᱦᱮᱢᱵᱨᱚᱢ, ᱪᱟᱯᱟᱜ ᱠᱟᱱᱟ ᱯᱮ ᱭᱟ ᱡᱚᱢ? ᱪᱟᱞᱟᱜ ᱠᱟᱱᱟᱞᱮ ᱭᱟ ᱡᱚᱢ᱾ ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱯᱨᱚᱛᱤ ᱨᱚᱵᱤᱵᱟᱨ ᱞᱮ ᱞᱟᱭᱤᱵᱷ 8 ᱦᱤᱡᱩᱜ ᱟᱹᱧ ᱚᱡᱚᱱᱛᱟ᱾ ᱟᱪᱪᱷᱟ, ᱟᱹᱰᱤ ᱵᱮᱥ ᱦᱟᱸᱜ᱾ ᱯᱨᱚᱛᱤ ᱨᱚᱵᱤᱵᱟᱨ ᱞᱮ ᱞᱟᱭᱤᱵᱷ 8 ᱦᱤᱡᱩᱜ ᱟᱹᱧ ᱚᱡᱚᱱᱛᱟ᱾ ᱟᱪᱪᱷᱟ, ᱟᱹᱰᱤ ᱵᱮᱥ ᱦᱟᱸᱜ᱾ Teacher, what are you doing, grandpa? Rahul, आप हिंदी से कमेंट कीजिए। ᱚᱱᱟ ᱦᱚᱛᱮᱡ ᱛᱮ ᱛᱮᱦᱮᱧ ᱫᱚ ᱠᱟᱹᱴᱤᱡ ᱴᱨᱟᱭᱟᱜ ᱦᱩᱭᱩᱜ ᱠᱟᱱᱟ ᱨᱟᱯᱟᱜ ᱞᱟᱹᱜᱤᱫ ᱛᱮ᱾ ᱟᱨ ᱟᱞᱮᱭᱟᱜ ᱴᱟᱨᱜᱮᱴ ᱫᱚ ᱛᱟᱦᱮᱸ ᱠᱟᱱ ᱛᱟᱦᱮᱸᱫ ᱮᱴᱟᱜ ᱡᱟᱭᱜᱟ ᱪᱟᱣ ᱨᱮᱭᱟᱜ ᱦᱟᱸᱜ, ᱟᱫᱚ ᱚᱱᱟ ᱡᱟᱭᱜᱟ ᱫᱚ ᱠᱮᱱᱥᱮᱞ ᱮᱱᱟ᱾ ᱚᱱᱟ ᱦᱚᱛᱮᱡ ᱛᱮ ᱠᱟᱹᱴᱤᱡ ᱢᱩᱥᱠᱤᱞ ᱮᱱᱛᱮ ᱟᱫᱚ ᱡᱩᱠᱛᱤ ᱠᱮᱫᱟᱞᱮ ᱛᱮᱦᱮᱧ ᱫᱚ ᱢᱤᱫᱴᱟᱝ ᱥᱤᱢ ᱵᱚᱱ ᱨᱟᱯᱟᱜ ᱮᱭᱟ, ᱫᱮᱥᱤ ᱥᱤᱢ ᱦᱟᱛᱟᱣ ᱦᱩᱭᱮᱱᱟ᱾ ᱟᱨ ᱨᱟᱯᱟᱜ ᱠᱟᱱᱟ, ᱦᱮᱸ, ᱨᱟᱯᱟᱜ ᱠᱟᱱᱟ᱾ ᱥᱩᱵᱷᱟᱥ, ᱨᱟᱯᱟᱜ ᱦᱩᱭᱱᱟ, ᱦᱩᱭ ᱠᱟᱱᱟ, ᱟᱹᱣᱨᱤᱭᱟᱜᱼᱟ, ᱟᱹᱣᱨᱤᱭᱟᱜᱼᱟ, ᱟᱨ ᱠᱟᱹᱴᱤᱡ ᱵᱟᱹᱠᱤ ᱢᱮᱱᱟᱜ ᱜᱮᱭᱟ᱾ ᱟᱹᱣᱨᱤᱭᱟᱜᱼᱟ᱾ ᱡᱷᱟᱨᱱᱟ, ᱟᱨ ᱟᱯᱮ ᱥᱮᱫ ᱫᱚ ᱱᱮᱛᱟᱨ ᱦᱚᱸ ᱨᱮᱭᱟᱲ ᱠᱟᱱᱟ ᱥᱮ ᱥᱳᱱᱟ ᱫᱟᱫᱟ? ᱵᱟᱝ, ᱨᱮᱭᱟᱲ ᱫᱚ ᱵᱟᱝ ᱨᱮᱭᱟᱲ ᱠᱟᱱᱟ, ᱱᱚᱣᱟ ᱡᱤᱞ ᱨᱟᱯᱟᱜ ᱦᱩᱭᱩᱜ ᱠᱟᱱᱟ ᱛᱚ, ᱚᱱᱟᱛᱮ ᱥᱮᱸᱜᱮᱞ ᱞᱮ ᱫᱷᱚᱨᱟᱣ ᱠᱟᱫᱟ᱾ आपका नाम क्या है राहुल? हमारा नाम है सोना मुर्मू। और राहुल, आप कहाँ से हो? बताइए। ᱨᱮᱭᱟᱲ ᱫᱚ ᱵᱟᱝ ᱨᱮᱭᱟᱲ ᱠᱟᱱᱟ, ᱵᱮᱥ ᱵᱷᱟᱜᱮ ᱢᱳᱥᱚᱢ ᱢᱮᱱᱟᱜᱼᱟ, ᱫᱚᱢᱮ ᱨᱮᱭᱟᱲ ᱫᱚ ᱵᱟᱝ᱾ ᱧᱤᱫᱟᱹ 1-2 ᱵᱟᱡᱮ ᱥᱮᱫ ᱛᱮ ᱱᱟᱥᱮᱱᱟᱜ ᱨᱮᱭᱟᱲ ᱵᱩᱡᱷᱟᱹᱜ ᱠᱟᱱᱟ, ᱟᱨ ᱱᱤᱛ ᱫᱚ ᱢᱚᱴᱟᱢᱩᱴᱤ ᱴᱷᱤᱠ ᱜᱮ᱾ आपका नाम क्या है? हमारा नाम है तो सोना है, राहुल। राहुल, और बताइए, कौन सा जिला से आप? इंडिया कौन सा जिला से? ᱱᱤᱛᱚᱜ ᱫᱚ ᱢᱤᱫᱴᱟᱝ ᱢᱳᱵᱟᱭᱤᱞ ᱛᱮ ᱞᱟᱭᱤᱴ ᱤᱧ ᱡᱩᱞ ᱟᱠᱟᱫ ᱛᱟᱵᱚᱱᱟ, ᱛᱚᱵᱮ ᱟᱱᱟᱜ ᱤᱧ ᱫᱤᱥᱟᱹᱜ ᱠᱟᱱᱟ᱾ ᱚᱸᱰᱮ ᱢᱟ ᱫᱚᱢᱮ ᱰᱤᱥᱴᱟᱵ ᱠᱮᱫᱟᱭ, ᱱᱮᱴᱣᱟᱨᱠ ᱫᱚᱢᱮ ᱰᱤᱥᱴᱟᱵ ᱠᱮᱫᱟᱭ᱾ मेरा फोन झारखंड। अच्छा, ठीक है, ठीक है, बहुत अच्छा है। झारखंड से बोल रहा है, कमेंट कर रहा है, ठीक है। और जितना लोग इस चैनल को भी सब्सक्राइब कर लीजिए। ᱥᱟᱭᱨᱤᱞ ᱴᱩᱰᱩ ᱵᱮᱴᱟ, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱚᱲᱟᱜ ᱠᱚᱨᱮ ᱵᱮᱥ ᱵᱟᱲᱟ ᱥᱮ ᱵᱟᱝ? ᱥᱟᱭᱨᱤᱞ ᱴᱩᱰᱩ, ᱞᱟᱹᱭ ᱛᱟᱵᱚᱱ ᱢᱮ, ᱚᱲᱟᱜ ᱠᱚᱨᱮ ᱠᱚ ᱱᱟᱯᱟᱭ ᱵᱟᱲᱟ ᱥᱮ ᱵᱟᱝ ᱯᱷᱮᱢᱮᱞᱤ ᱨᱮ? ᱟᱞᱮ ᱫᱚ ᱟᱹᱰᱤ ᱱᱟᱯᱟᱭ ᱜᱮᱭᱟᱞᱮ ᱦᱟᱸᱜ᱾ ᱟᱨ ᱥᱟᱱᱟᱢ ᱜᱟᱛᱮ ᱠᱚ ᱡᱚᱦᱟᱨ ᱜᱮ᱾ ᱟᱪᱪᱷᱟ, ᱟᱹᱰᱤ ᱵᱮᱥ᱾ ᱥᱟᱱᱟᱢ ᱜᱟᱛᱮ ᱠᱚ ᱡᱚᱦᱟᱨ ᱜᱮ᱾ ᱛᱮᱞᱟᱭ ᱛᱟᱵᱚᱱ ᱯᱮ, ᱛᱤᱱᱟᱹᱜ ᱜᱟᱱ ᱢᱮᱱᱟᱜ ᱠᱚ ᱛᱟᱵᱚᱱᱟ᱾ ᱱᱤᱛᱚᱜ ᱢᱟ ᱦᱚᱲ ᱠᱚ ᱫᱟᱹᱲ ᱪᱟᱵᱟ, ᱱᱮᱴᱣᱟᱨᱠ ᱫᱚᱢᱮ ᱰᱤᱥᱴᱟᱵ ᱮᱫ ᱛᱤᱧᱟᱹ, ᱚᱱᱟ ᱦᱚᱛᱮᱡ ᱛᱮ ᱟᱹᱰᱤ ᱢᱩᱥᱠᱤᱞ ᱛᱤᱧ ᱪᱟᱹᱞᱩ ᱟᱠᱟᱫᱟ᱾ ᱚᱸᱰᱮ ᱚᱠᱟ ᱴᱷᱮᱱᱤᱧ ᱛᱟᱦᱮᱸ ᱠᱟᱱ ᱛᱟᱦᱮᱸᱫ, ᱚᱸᱰᱮ ᱢᱟ ᱠᱚᱴᱷᱤᱱ ᱰᱤᱥᱴᱟᱵ ᱫᱟᱭ᱾ ᱟᱞᱮ ᱟᱛᱳ ᱨᱮᱜᱮ ᱫᱚᱢᱮ ᱰᱤᱥᱴᱟᱵ, ᱱᱚᱝᱠᱟ ᱞᱟᱭᱤᱵᱷ ᱢᱟ ᱦᱚᱸᱜᱼᱚ ᱱᱚᱝᱠᱟ ᱱᱮᱴᱣᱟᱨᱠ ᱠᱚᱱᱴᱤᱱᱤᱭᱩ ᱵᱟᱭ ᱛᱟᱦᱮᱱᱟ, ᱠᱟᱴᱟ ᱠᱟᱴᱟ ᱦᱤᱡᱩᱜᱼᱟ᱾ ᱟᱨ ᱱᱚᱸᱰᱮ ᱠᱟᱹᱴᱤᱡ ᱪᱩᱞᱩᱝ ᱦᱟᱸᱰᱮ ᱠᱷᱚᱱᱟᱜ ᱫᱚ ᱦᱟᱸᱜ ᱮ ᱥᱟᱵ ᱟᱠᱟᱫᱟᱭ ᱵᱮᱥ ᱥᱟᱺᱦᱤᱡ᱾ ᱟᱞᱮ ᱫᱚ ᱵᱮᱥ ᱜᱮ ᱫᱟᱫᱟ, ᱟᱢ ᱜᱮ ᱞᱟᱹᱭ ᱢᱮ᱾ ᱟᱞᱮ ᱦᱚᱸ ᱟᱹᱰᱤ ᱱᱟᱯᱟᱭ ᱜᱮᱭᱟᱞᱮ ᱦᱟᱸᱜ, ᱵᱮᱥ ᱵᱟᱲᱟ ᱜᱮ᱾ ᱟᱨ ᱵᱮᱥ ᱵᱟᱲᱟ ᱜᱮ ᱱᱤᱭᱟᱹ ᱥᱚᱢᱚᱭ ᱫᱚ ᱦᱟᱸᱜ᱾ ᱡᱷᱚᱛᱚ ᱠᱚᱜᱮ ᱯᱷᱮᱢᱮᱞᱤ ᱨᱮ ᱛᱤᱱᱟᱹᱜ ᱜᱟᱱ ᱢᱮᱱᱟᱜ ᱞᱮᱭᱟ, ᱥᱟᱱᱟᱢ ᱦᱚᱲ ᱜᱮ ᱦᱟᱸᱜ ᱱᱤᱭᱟᱹ ᱜᱷᱟᱹᱲᱤ ᱫᱚ ᱵᱮᱥ ᱜᱮ᱾ ᱡᱷᱟᱨᱱᱟ ᱫᱤ, ᱡᱚᱦᱟᱨ ᱜᱮ᱾ ᱡᱷᱟᱨᱱᱟ, ᱢᱮᱱᱟᱢ ᱠᱷᱟᱱ ᱛᱮᱞᱟᱭ ᱛᱟᱵᱚᱱ ᱢᱮ᱾ ᱵᱮᱥ ᱜᱮᱭᱟᱞᱮ ᱦᱟᱸᱜ᱾ ᱦᱚᱸᱜᱼᱚ ᱱᱚᱝᱠᱟ ᱟᱹᱰᱤ ᱢᱩᱥᱠᱤᱞ ᱛᱤᱧ ᱪᱟᱹᱞᱩ ᱠᱟᱫᱟ᱾ ᱟᱨ ᱢᱤᱫᱴᱟᱝ ᱢᱳᱵᱟᱭᱤᱞ ᱛᱮ ᱞᱟᱭᱤᱴ ᱤᱧ ᱮᱢ ᱠᱟᱫᱟ ᱱᱚᱛᱮ, ᱟᱨ ᱟᱯᱮ ᱫᱟᱫᱟ, ᱞᱟᱭᱤᱴ ᱫᱚ ᱵᱟᱹᱱᱩᱜᱼᱟ ᱥᱮ ᱪᱮᱫ? ᱮᱠᱫᱚᱢ ᱵᱟᱹᱱᱩᱜᱼᱟ ᱱᱚᱣᱟ ᱠᱚ᱾ ᱟᱨ ᱤᱧ ᱚᱠᱟ ᱡᱟᱭᱜᱟ ᱠᱷᱚᱱᱟᱜ ᱤᱧ ᱞᱟᱭᱤᱵᱷ ᱫᱟ, ᱱᱚᱰᱮ ᱫᱚ ᱯᱩᱨᱟᱹ ᱧᱩᱛᱟᱹᱛ ᱜᱮᱭᱟ, ᱜᱚᱴᱟ ᱪᱟᱨᱚ ᱯᱟᱥᱴᱟ ᱧᱩᱛᱟᱹᱛ ᱜᱮᱭᱟ᱾ ᱟᱨ ᱱᱚᱰᱮ ᱜᱮ ᱦᱟᱸᱜ ᱛᱟᱣ ᱵᱮᱥ ᱥᱟᱺᱦᱤᱡ ᱫᱚ ᱱᱮᱴᱣᱟᱨᱠ ᱵᱟᱭ ᱥᱟᱵ ᱫᱟᱭ᱾ ᱦᱚᱸᱜᱼᱚᱭ ᱱᱚᱰᱮ ᱛᱮᱫ ᱠᱟᱹᱴᱤᱡ ᱵᱮᱥ ᱥᱟᱺᱦᱤᱡ ᱮ ᱥᱟᱵ ᱠᱟᱫᱟᱭ, ᱡᱟᱦᱟᱸ ᱴᱷᱮᱱ ᱱᱚᱰᱮ ᱨᱟᱯᱟᱜ ᱪᱟᱞᱟᱜ ᱠᱟᱱᱟ᱾ मेरा है, तेरा है काहे, कौन डिस्ट्रिक्ट से बात कर रहे हो? वेस्ट बंगाल, पश्चिम मिदनापुर। राहुल, राहुल जी, हमारा डिस्ट्रिक्ट है वेस्ट बंगाल का पश्चिम मिदनापुर, डिस्ट्रिक्ट का नाम है वेस्ट बंगाल स्टेट और डिस्ट्रिक्ट का नाम है पश्चिम मिदनापुर। राहुल जी। ᱦᱮᱸ, ᱚᱲᱟᱜ ᱠᱷᱚᱱ ᱵᱟᱦᱮᱨ ᱨᱮ ᱢᱮᱱᱟᱧᱟ᱾ ᱚᱲᱟᱜ ᱨᱮᱢᱟ ᱮᱠᱟᱞ ᱵᱟᱭ ᱥᱟᱯᱟᱭ ᱱᱮᱴᱣᱟᱨᱠ ᱜᱮ᱾ ᱥᱟᱭᱨᱤᱞ ᱴᱩᱰᱩ, ᱚᱲᱟᱜ ᱨᱮᱢᱟ ᱮᱠᱟᱞ ᱵᱟᱭ ᱥᱟᱯᱟᱭ᱾ ᱚᱲᱟᱜ ᱠᱷᱚᱱ ᱟᱞᱮᱭᱟᱜ ᱡᱟᱦᱟᱸ ᱜᱨᱟᱣᱩᱱᱰ ᱢᱮᱱᱟᱜᱼᱟ, ᱚᱱᱟ ᱯᱟᱥᱮ ᱨᱮ ᱢᱮᱱᱟᱧᱟ ᱦᱟᱸᱜ᱾ ᱛᱚᱵᱮ ᱢᱳᱢᱵᱟᱛᱤ ᱡᱮᱨᱮᱫ ᱟᱠᱟᱫᱟᱢ? ᱵᱟᱝ, ᱢᱳᱵᱟᱭᱤᱞ ᱠᱟᱱᱟ, ᱦᱚᱸᱜᱼᱚᱭ ᱢᱳᱵᱟᱭᱤᱞ ᱠᱟᱱᱟ᱾ ᱟᱨ ᱢᱤᱫᱴᱟᱝ ᱢᱳᱵᱟᱭᱤᱞ, ᱜᱟᱛᱮ ᱠᱚᱲᱟ ᱱᱚᱰᱮ ᱢᱮᱱᱟᱜ ᱠᱚᱣᱟ, ᱩᱱᱠᱩ ᱠᱚᱣᱟᱜ ᱢᱳᱵᱟᱭᱤᱞ ᱛᱮᱜᱮ ᱚᱱᱟ ᱞᱟᱭᱤᱴ ᱴᱟᱜ ᱤᱧ ᱪᱟᱹᱞᱩ ᱟᱠᱟᱫᱟ, ᱚᱱᱟ ᱛᱮᱜᱮ᱾ ᱟᱨ ᱵᱟᱝᱠᱷᱟᱱ ᱟᱹᱰᱤ ᱢᱩᱥᱠᱤᱞ ᱜᱮᱭᱟ᱾ ᱚᱡᱚᱱᱛᱟ ᱢᱩᱨᱢᱩ ᱚᱯᱷᱤᱥᱤᱭᱟᱞ, ᱵᱟᱝ ᱟᱸᱡᱚᱢᱚᱜ ᱠᱟᱱᱟ, ᱨᱚᱲ ᱵᱟᱝ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ ᱜᱟᱛᱮ, ᱵᱟᱝ ᱟᱸᱡᱚᱢᱚᱜ ᱠᱟᱱᱟ ᱨᱚᱲ᱾ ᱟᱪᱪᱷᱟ, ᱡᱟᱦᱟᱸᱭ ᱢᱮᱱᱟᱜ ᱯᱮᱭᱟ ᱞᱟᱭᱤᱵᱷ ᱨᱮ, ᱠᱚᱢᱮᱱᱴ ᱯᱮᱥᱮ ᱨᱚᱲ ᱟᱸᱡᱚᱢᱚᱜ ᱠᱟᱱᱟ ᱥᱮ ᱵᱟᱝ? ᱵᱟᱝ ᱟᱸᱡᱚᱢᱚᱜ ᱠᱟᱱᱟ ᱢᱮᱱᱫᱟ ᱚᱡᱚᱱᱛᱟ ᱢᱩᱨᱢᱩ ᱚᱯᱷᱤᱥᱤᱭᱟᱞ᱾ ᱟᱪᱪᱷᱟ, ᱡᱟᱦᱟᱸᱭ ᱢᱮᱱᱟᱜ ᱯᱮᱭᱟ, ᱱᱤᱛᱤᱧ ᱨᱚᱲ ᱟᱸᱡᱚᱢᱚᱜ ᱠᱟᱱᱟ ᱥᱮ ᱵᱟᱝ, ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱨᱟᱦᱩᱞ ᱵᱷᱟᱭ, ᱡᱚᱭ ᱡᱚᱦᱟᱨ᱾ राहुल, आप कमेंट का रिप्लाई कर दीजिए। जय जोहार, साइरिल टुडू बोल रहा है। ᱨᱚᱲ ᱟᱸᱡᱚᱢᱚᱜ ᱠᱟᱱᱟ ᱥᱮ ᱵᱟᱝ, ᱥᱟᱭᱨᱤᱞ ᱴᱩᱰᱩ, ᱞᱟᱹᱭ ᱛᱟᱵᱚᱱ ᱢᱮ ᱦᱟᱸᱜ᱾ ᱚᱡᱚᱱᱛᱟ ᱢᱩᱨᱢᱩ ᱢᱟᱭ ᱞᱟᱹᱭᱫᱟᱭ, ᱨᱚᱲ ᱵᱟᱝ ᱟᱸᱡᱚᱢᱚᱜ ᱠᱟᱱᱟ᱾ क्या कर रहा है बताओ। कर रही हूँ बताओ। अभी तो क्या बोलूँ, ᱪᱮᱫ ᱠᱚ ᱞᱟᱹᱭᱟ ᱠᱚ, ᱡᱮᱞ ᱨᱟᱯᱟᱜ ᱪᱮᱫ ᱞᱮᱠᱟᱛᱮᱧ ᱵᱩᱡᱷᱟᱹᱣ ᱦᱚᱪᱚᱭᱮᱭᱟ? ᱤᱧ ᱫᱚ ᱫᱟᱫᱟ ᱵᱮᱥ ᱴᱷᱤᱠ ᱟᱸᱡᱚᱢᱚᱜ ᱠᱟᱱ ᱜᱮᱭᱟ᱾ ᱟᱪᱪᱷᱟ, ᱵᱮᱥ ᱴᱷᱤᱠ ᱟᱸᱡᱚᱢᱚᱜ ᱠᱟᱱᱟ ᱦᱟᱸᱜ ᱯᱟᱞᱮ ᱚᱡᱚᱱᱛᱟ ᱢᱩᱨᱢᱩ, ᱟᱢᱟᱜ ᱢᱳᱵᱟᱭᱤᱞ ᱴᱷᱮᱱ ᱦᱟᱸᱜ ᱥᱟᱣᱩᱱᱰ ᱠᱚᱨᱮᱱᱟᱜ ᱪᱮᱫ ᱞᱮᱠᱟ ᱠᱟᱱᱟ ᱧᱮᱞ ᱢᱮ᱾ ᱥᱟᱭᱨᱤᱞ ᱴᱩᱰᱩ ᱢᱟᱭ ᱞᱟᱹᱭᱫᱟ ᱵᱮᱥ ᱟᱸᱡᱚᱢᱚᱜ ᱠᱟᱱᱟ, ᱟᱸᱡᱚᱢᱚᱜ ᱠᱟᱱᱟ, ᱟᱸᱡᱚᱢ ᱜᱮ ᱪᱚ ᱫᱟᱫᱟ᱾ ᱟᱪᱪᱷᱟ, ᱟᱹᱰᱤ ᱵᱮᱥ ᱦᱟᱸᱜ᱾ अभी तो इधर दोस्त के साथ, ᱨᱟᱦᱩᱞ ᱡᱤ, ᱢᱟᱱᱤ ᱵᱞᱚᱜ ᱢᱮᱱᱫᱟ ᱟᱸᱡᱚᱢᱚᱜ ᱠᱟᱱᱟ, ᱟᱨ ᱚᱡᱚᱱᱛᱟ ᱢᱩᱨᱢᱩ ᱚᱯᱷᱤᱥᱤᱭᱟᱞ ᱢᱟᱭ ᱞᱟᱹᱭᱫᱟ ᱵᱟᱝ ᱟᱸᱡᱚᱢᱚᱜ ᱠᱟᱱᱟ᱾ ᱚᱡᱚᱱᱛᱟ ᱫᱤ ᱡᱚᱦᱟᱨ ᱜᱮ, ᱥᱟᱭᱨᱤᱞ ᱴᱩᱰᱩ ᱯᱟᱦᱴᱟ ᱠᱷᱚᱱᱟᱜ ᱡᱚᱦᱟᱨ᱾ ᱛᱮᱞᱟᱭ ᱛᱟᱵᱚᱱ ᱢᱮ ᱚᱡᱚᱱᱛᱟ ᱢᱩᱨᱢᱩ ᱚᱯᱷᱤᱥᱤᱭᱟᱞ, ᱚᱡᱚᱱᱛᱟ ᱢᱩᱨᱢᱩ ᱚᱯᱷᱤᱥᱤᱭᱟᱞ ᱛᱮᱞᱟᱭ ᱛᱟᱵᱚᱱ ᱢᱮ ᱦᱟᱸᱜ᱾ ᱟᱹᱰᱤ ᱵᱮᱥ, ᱱᱟᱯᱟᱭ ᱱᱟᱯᱟᱭ ᱯᱮ ᱠᱚᱢᱮᱱᱴ ᱮᱫ ᱛᱟᱵᱚᱱᱟ, ᱟᱹᱰᱤ ᱵᱮᱥ ᱵᱩᱡᱷᱟᱹᱜ ᱠᱟᱱᱟ᱾ ᱫᱚᱥᱮᱨ ᱢᱚᱫᱽᱫᱷᱮ ᱤᱧᱟᱹᱜ ᱜᱮ ᱠᱚᱯᱟᱞ ᱠᱷᱟᱨᱟᱯᱟ, ᱦᱚᱸᱜᱼᱚ ᱱᱚᱝᱠᱟ ᱢᱳᱢᱵᱟᱛᱤ ᱞᱮᱠᱟ ᱡᱮᱨᱮᱫ ᱟᱠᱟᱫ ᱛᱮ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱦᱚᱸᱜᱼᱚ ᱱᱚᱝᱠᱟ ᱟᱥᱚᱞ ᱠᱟᱛᱷᱟ ᱦᱩᱭᱩᱜ ᱠᱟᱱᱟ᱾ ᱨᱟᱱᱤ ᱵᱞᱚᱜ ᱡᱚᱦᱟᱨ ᱜᱮ᱾ ᱟᱪᱪᱷᱟ, ᱨᱟᱱᱤ ᱵᱞᱚᱜ ᱛᱮᱞᱟ ᱮᱢ ᱛᱟᱵᱚᱱ ᱢᱮ ᱦᱟᱸᱜ ᱜᱮ, ᱪᱮᱫ ᱞᱮᱠᱟ ᱢᱮᱱᱟᱜ ᱯᱮᱭᱟ, ᱪᱮᱫ ᱞᱮᱠᱟ ᱛᱚᱵᱮ? ᱟᱪᱪᱷᱟ, ᱠᱷᱚᱵᱚᱨ ᱠᱚ ᱞᱟᱹᱭ ᱢᱮ ᱨᱟᱱᱤ ᱵᱞᱚᱜ ᱦᱟᱸᱜ, ᱥᱟᱭᱨᱤᱞ ᱴᱩᱰᱩᱭ ᱠᱩᱠᱞᱤ ᱠᱟᱱᱟᱭ᱾ ᱟᱞᱮ ᱢᱟ ᱮᱴᱟᱜ ᱥᱮᱫ ᱦᱟᱸᱜ ᱛᱮᱦᱮᱧ ᱫᱚᱞᱮ ᱪᱟᱞᱟᱜᱼᱟ ᱢᱮᱱᱛᱮ, ᱚᱱᱛᱮᱱᱟᱜ ᱪᱟᱞᱟᱣ ᱯᱨᱳᱜᱨᱟᱢᱴᱟᱜ, ᱜᱟᱛᱮ ᱠᱚ ᱥᱟᱶ ᱪᱟᱞᱟᱣ ᱦᱩᱭᱩᱜ ᱠᱟᱱ ᱛᱟᱦᱮᱸᱫ, ᱠᱮᱱᱥᱮᱞ ᱮᱱᱟ᱾ ᱠᱮᱱᱥᱮᱞ ᱠᱟᱨᱚᱱ ᱛᱮᱜᱮ ᱟᱞᱮ ᱟᱨᱦᱚᱸ ᱫᱚᱦᱲᱟ ᱛᱮ ᱢᱤᱫᱴᱟᱝ ᱟᱭᱴᱮᱢ ᱞᱮ ᱩᱭᱦᱟᱹᱨ ᱵᱷᱟᱹᱵᱤᱛ ᱠᱮᱫᱟ᱾ ᱛᱮᱛᱟᱝ ᱜᱟᱛᱮ ᱠᱚ ᱢᱮᱱᱟᱜ, ᱛᱤᱱᱟᱹᱜ ᱜᱟᱛᱮ ᱠᱚ ᱢᱮᱱᱟᱜ ᱯᱮᱭᱟ? ᱨᱟᱱᱤ ᱵᱞᱚᱜ ᱞᱟᱹᱭᱫᱟᱭ, ᱛᱤᱱᱟᱹᱜ ᱜᱟᱛᱮ ᱠᱚ ᱢᱮᱱᱟᱜ, ᱟᱞᱮ ᱛᱤᱱᱟᱹᱜ ᱜᱟᱛᱮ ᱠᱚ ᱢᱮᱱᱟᱜ ᱞᱮᱭᱟ? ᱢᱤᱫ, ᱵᱟᱨ, ᱯᱮ, ᱯᱩᱱ, ᱤᱧ ᱞᱟᱹᱭᱟ ᱢᱚᱬᱮ ᱦᱚᱲ ᱢᱮᱱᱟᱜ ᱞᱮᱭᱟ ᱱᱤᱭᱟᱹ ᱜᱷᱟᱹᱲᱤ ᱫᱚ ᱦᱟᱸᱜ᱾ ᱟᱨ ᱩᱱᱠᱩ ᱟᱛᱮᱫ ᱜᱮ ᱦᱟᱸᱜ ᱛᱮᱦᱮᱧᱟᱜ ᱡᱤᱞ ᱨᱟᱯᱟᱜ ᱡᱚᱢ ᱥᱟᱸᱜᱮ ᱦᱟᱸᱜ ᱟᱯᱮ ᱠᱚᱦᱚᱸ ᱥᱟᱶᱨᱮ ᱛᱟᱦᱮᱱ ᱛᱟᱵᱚᱱ ᱯᱮ ᱟᱨ ᱦᱤᱡᱩᱜ ᱛᱟᱵᱚᱱ ᱯᱮ ᱦᱟᱸᱜ᱾ ᱟᱨ ᱚᱸᱰᱮ ᱡᱟᱦᱟᱸ ᱴᱷᱮᱱ ᱨᱟᱯᱟᱜ ᱤᱧ ᱫᱮᱠᱷᱟᱣᱮᱫ ᱛᱟᱦᱮᱸᱫ, ᱚᱸᱰᱮ ᱢᱟ ᱱᱮᱴᱣᱟᱨᱠ ᱨᱮᱱᱟᱜ ᱫᱚᱢᱮ ᱯᱨᱚᱵᱞᱮᱢ ᱦᱮᱡ ᱮᱱ ᱠᱷᱟᱹᱛᱤᱨ ᱱᱚᱛᱮ ᱧᱚᱜ ᱠᱟᱹᱴᱤᱡ ᱤᱧ ᱥᱟᱦᱟᱭᱮᱱᱟ, ᱱᱚᱰᱮ ᱢᱟ ᱵᱟᱭ ᱯᱨᱚᱵᱞᱮᱢᱚᱜ ᱠᱟᱱᱟ᱾ राहुल, बात करो। राहुल जी, आप कमेंट कीजिए ना, हम बात कर रहे हैं और आपका कमेंट भी रिप्लाई कर रहा हूँ। और बताइए राहुल जी। ᱱᱟᱯᱟᱭ ᱜᱮ ᱵᱟᱹᱵᱩ᱾ ᱦᱮᱸ ᱨᱟᱱᱤ ᱵᱞᱚᱜ, ᱟᱞᱮ ᱟᱹᱰᱤ ᱵᱮᱥ ᱜᱮ᱾ ᱟᱫᱚ ᱦᱟᱸᱜ ᱟᱞᱮ ᱡᱟᱦᱟᱸ 4 ᱵᱟᱡᱮ ᱥᱮᱫ ᱠᱷᱚᱱᱟᱜ ᱟᱭᱴᱮᱢ, ᱪᱟᱞᱟᱜ ᱟᱞᱮ ᱢᱮᱱᱛᱮ᱾ ᱚᱠᱟᱨᱮ ᱢᱮᱱᱟᱢᱟ ᱫᱟᱫᱟ? ᱚᱲᱟᱜ ᱨᱮᱜᱮ, ᱚᱲᱟᱜ ᱢᱟ ᱚᱲᱟᱜ ᱨᱮᱜᱮ, ᱱᱤᱛᱚᱜ ᱫᱚ ᱟᱞᱮ ᱟᱛᱳ ᱨᱮᱱᱟᱜ ᱚᱱᱟ ᱜᱨᱟᱣᱩᱱᱰ ᱥᱟᱭᱤᱰ ᱨᱮᱜᱮ ᱢᱤᱱᱟᱹᱧᱟ᱾ ᱟᱨ ᱱᱩᱠᱩ ᱜᱟᱛᱮ ᱠᱚ ᱟᱛᱮᱫ ᱜᱮ ᱦᱟᱸᱜ ᱱᱤᱛ ᱫᱚ ᱢᱤᱱᱟᱹᱧᱟ᱾ ᱟᱨ ᱟᱞᱮ ᱮᱴᱟᱜ ᱡᱟᱭᱜᱟ ᱞᱮ ᱪᱟᱞᱟᱜᱼᱟ ᱢᱮᱱᱛᱮ ᱚᱱᱛᱮᱱᱟᱜ ᱠᱟᱹᱴᱤᱡ ᱠᱮᱱᱥᱮᱞ ᱮᱱᱟ᱾ ᱟᱫᱚ ᱞᱮ ᱵᱷᱟᱹᱵᱤᱛ ᱠᱮᱫᱟ ᱛᱮᱦᱮᱧ ᱛᱟᱦᱚᱞᱮ ᱢᱤᱫᱴᱟᱝ ᱥᱤᱢ ᱵᱚᱱ ᱦᱟᱛᱟᱣ ᱛᱮ ᱟᱨ ᱵᱚ ᱨᱟᱯᱟᱜ ᱮᱭᱟ ᱦᱟᱸᱜ᱾ ᱟᱫᱚ ᱚᱱᱟ ᱨᱟᱯᱟᱜ ᱜᱮ ᱡᱷᱚᱛᱚ ᱞᱮᱠᱟᱱᱟᱜ ᱥᱚᱨᱚᱧᱡᱟᱢ ᱠᱚᱞᱮ ᱛᱮᱭᱟᱨ ᱜᱚᱫ ᱠᱮᱫᱟ ᱢᱤᱫ ᱜᱷᱟᱹᱲᱤ ᱛᱮ᱾ ᱟᱫᱚ ᱚᱱᱟ ᱜᱮᱞᱮ ᱨᱟᱯᱟᱜ ᱠᱟᱛᱮ ᱞᱮ ᱡᱚᱢ ᱞᱟᱹᱜᱤᱫ᱾ ᱮᱱᱟᱝ ᱢᱟᱧ ᱫᱮᱠᱷᱟᱣᱮᱫ ᱛᱟᱦᱮᱸᱫ, ᱚᱸᱰᱮ ᱠᱟᱹᱴᱤᱡ ᱰᱤᱥᱴᱟᱵ ᱮᱱᱟ, ᱥᱮᱸᱜᱮᱞ ᱡᱩᱞ ᱠᱚ ᱤᱧ ᱫᱮᱠᱷᱟᱣᱮᱫ ᱛᱟᱦᱮᱸᱫ᱾ ᱪᱮᱫ ᱟᱭᱴᱮᱢ ᱫᱟᱫᱟ? ᱢᱟ ᱞᱟᱹᱭ ᱢᱮ᱾ ᱚ, ᱫᱮᱥᱤ ᱥᱤᱢ ᱡᱤᱞ ᱨᱟᱯᱟᱜ ᱦᱩᱭᱩᱜ ᱠᱟᱱᱟ ᱦᱟᱸᱜ᱾ ᱫᱮᱥᱤ ᱥᱤᱢ ᱡᱤᱞ ᱨᱟᱯᱟᱜ ᱦᱩᱭᱩᱜ ᱠᱟᱱᱟ᱾ ᱨᱟᱯᱟᱜ ᱠᱤᱪᱷᱩ ᱪᱟᱞᱟᱜ ᱠᱟᱱ ᱜᱮᱭᱟ᱾ ᱟᱨ ᱚᱱᱛᱮ ᱜᱟᱛᱮ ᱠᱚ ᱨᱟᱯᱟᱜ ᱫᱟᱠᱚ᱾ ᱦᱟᱯᱮ ᱦᱟᱸᱜ ᱤᱧ ᱩᱫᱩᱜ ᱟᱵᱚᱱ ᱠᱟᱱᱟ᱾ ᱚᱱᱟ ᱫᱷᱟᱨᱮ ᱢᱮᱱᱟᱜ ᱠᱚᱣᱟ ᱦᱟᱸᱜ, ᱧᱩᱛᱟᱹᱛ ᱫᱷᱟᱨᱟ ᱠᱚ ᱧᱮᱞᱚᱜ ᱠᱟᱱ ᱛᱟᱵᱚᱱᱟ᱾ ᱩᱱᱠᱩ ᱚᱸᱰᱮ ᱠᱚ ᱨᱟᱯᱟᱜ ᱫᱟᱠᱚ᱾ ᱫᱮᱥᱤ ᱵᱟᱞᱟ ᱥᱤᱢ ᱜᱮ ᱦᱟᱸᱜ ᱛᱮᱦᱮᱧ ᱫᱚ ᱨᱟᱯᱟᱜ ᱠᱟᱛᱮ ᱡᱚᱢ ᱦᱩᱭᱩᱜ ᱠᱟᱱᱟ᱾ ᱩᱱᱠᱩ ᱚᱸᱰᱮ ᱠᱚ ᱧᱮᱞᱚᱜ ᱠᱟᱱᱟ᱾ ᱤᱧ ᱱᱟᱥᱮᱱᱟᱜ ᱠᱟᱹᱴᱤᱡ ᱪᱩᱞᱩᱝ ᱥᱟᱦᱟ ᱨᱮ ᱢᱮᱱᱟᱧ ᱛᱟᱵᱚᱱᱟ᱾ ᱱᱟᱥᱮᱱᱟᱜ ᱠᱟᱹᱴᱤᱡ ᱪᱩᱞᱩᱝ ᱥᱟᱦᱟ ᱨᱮ ᱢᱮᱱᱟᱧᱟ ᱩᱱᱠᱩ ᱴᱷᱮᱱ ᱠᱷᱚᱱᱟᱜ᱾ ᱚᱸᱰᱮ ᱫᱚᱢᱮ ᱱᱮᱴᱣᱟᱨᱠ ᱨᱮᱱᱟᱜ ᱫᱚᱢᱮ ᱰᱤᱥᱴᱟᱵ ᱠᱮᱫᱟᱭ᱾ और राहुल कमेंट कीजिए, बातें करेंगे राहुल जी, आपके साथ भी बातें करेंगे। ᱦᱤᱱᱫᱤ ᱨᱚᱲ ᱠᱷᱟᱱ ᱜᱮ ᱞᱟᱸᱫᱟ ᱥᱟᱱᱟᱧᱟ᱾ ᱥᱟᱭᱨᱤᱞ ᱢᱮᱱ ᱠᱚ ᱡᱚᱢ ᱮᱲᱮ ᱢᱮᱭᱟ ᱵᱟᱝ? ᱵᱟᱠᱚ ᱡᱚᱢ ᱮᱲᱮᱧᱟ᱾ क्या कर रहे हैं तो तुम, तेरा कैमरा को दिखा रहा है। वो अभी उधर क्या बोलता है, देसी वाला चिकन है ना, वो पत्ता पूरा करके हम बना रहा है। ᱞᱟᱭᱤᱠ ᱰᱚᱱ, ᱟᱭᱢᱟ ᱥᱟᱨᱦᱟᱣ ᱛᱮᱛᱟᱝ ᱥᱮᱨᱟᱞᱤ ᱠᱤᱥᱠᱩ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ वो देसी वाला मुर्गा है ना, वो भी हम पूरा कर रहा है। क्या, ᱪᱮᱫ ᱠᱚ ᱞᱟᱹᱭᱟ, ᱯᱩᱲᱟ ᱜᱮ ᱛᱚ ᱵᱟᱝ? पूरा कर रहा है, माने तो ᱨᱟᱯᱟᱜ कर रहा है। आग में जला करके ᱨᱟᱯᱟᱜ कर रहा हूँ। उसी भी आज खाएंगे, पहली बार ट्राई कर रहा हूँ हम। और अच्छा लगेगा तो राहुल जी, और एक दिन ब्लॉग वीडियो भी शूट करेंगे। ᱛᱚᱵᱮ ᱪᱮᱫ ᱞᱮᱠᱟ ᱯᱮ ᱡᱚᱢᱮᱭᱟ? ᱪᱤᱠᱮᱱ ᱵᱤᱨᱭᱟᱱᱤ ᱵᱮᱱᱟᱣ ᱦᱩᱭᱩᱜᱼᱟ ᱥᱮ ᱪᱮᱫ? ᱵᱟᱝ, ᱨᱟᱯᱟᱜ ᱪᱟᱞᱟᱜ ᱠᱟᱱᱟ, ᱥᱚᱨᱟᱥᱚᱨᱤ ᱨᱟᱯᱟᱜ᱾ ᱢᱟᱱᱮ ᱯᱟᱹᱦᱤᱞ ᱡᱟᱦᱟᱸ ᱟᱵᱚ ᱠᱚ ᱨᱟᱯᱟᱜ ᱠᱟᱛᱮᱫ ᱠᱚ ᱡᱚᱢ ᱠᱮᱫ ᱫᱚ, ᱯᱟᱹᱦᱤᱞ ᱦᱚᱲ ᱡᱮᱢᱚᱱ, ᱟᱞᱮ ᱚᱱᱠᱟ ᱞᱮ ᱨᱟᱯᱟᱜ ᱮᱫᱟ ᱦᱟᱸᱜ᱾ ᱵᱤᱨᱭᱟᱱᱤ ᱞᱮᱠᱟ ᱫᱚ ᱦᱟᱸᱜ ᱵᱟᱝᱞᱮ ᱵᱷᱟᱹᱵᱤᱛ ᱠᱟᱫᱟ᱾ ᱟᱨ ᱨᱟᱯᱟᱜ, ᱥᱚᱨᱟᱥᱚᱨᱤ ᱨᱟᱯᱟᱜ, ᱥᱮᱸᱜᱮᱞ ᱨᱮ ᱯᱩᱨᱟᱹ ᱡᱷᱚᱛᱚ ᱢᱚᱥᱞᱟ ᱡᱟᱦᱟᱸ ᱵᱚ ᱩᱛᱩᱭᱟᱵᱚ, ᱨᱤᱪ ᱢᱚᱥᱞᱟ ᱠᱚ ᱡᱮᱢᱚᱱ ᱵᱚᱱ ᱮᱢᱟ, ᱚᱱᱠᱟ ᱜᱮ ᱦᱟᱸᱜ ᱞᱮ ᱛᱮᱭᱟᱨ ᱟᱹᱜᱩ ᱠᱟᱫ ᱛᱮ ᱥᱤᱯᱤ ᱠᱟᱫᱟᱞᱮ ᱢᱤᱫᱴᱟᱝ ᱛᱷᱟᱹᱨᱤ ᱨᱮ᱾ ᱥᱤᱯᱤ ᱠᱟᱛᱮᱫ ᱯᱷᱤᱨ ᱯᱮᱯᱟᱨ ᱞᱮ ᱥᱟᱡᱟᱣ ᱟᱹᱜᱩ ᱠᱟᱫ ᱛᱮ ᱱᱚᱰᱮ ᱟᱫᱚ ᱢᱤᱫᱴᱟᱝ ᱢᱤᱫᱴᱟᱝ ᱚᱱᱮ ᱪᱮᱫ ᱠᱚ ᱞᱟᱹᱭᱟ ᱠᱚ, ᱨᱚᱰ ᱞᱮᱠᱟᱱᱟᱜ ᱡᱤᱱᱤᱥ ᱠᱚᱛᱮ ᱟᱨ ᱠᱚᱧᱪᱟ ᱠᱚᱛᱮ ᱦᱟᱸᱜ ᱚᱱᱟᱨᱮ ᱨᱟᱯᱟᱜ, ᱥᱚᱨᱟᱥᱚᱨᱤ ᱨᱟᱯᱟᱜ ᱪᱟᱞᱟᱜ ᱠᱟᱱᱟ᱾ SAKT Lundra, ओ दादा की चाय, ओ दादा की। साक्स लुंद्रा, ठीक है, ठीक है, नमस्ते हमारे तरफ से साक्स लुंद्रा। और हमारा लाइव पे बहुत दिन के बाद आ रहा है, और कैसे है बताइए। ᱳ ᱫᱟᱫᱟ, ᱱᱮᱠᱥᱴ ᱞᱮᱵᱮᱞ ᱨᱮ ᱛᱚᱵᱮ ᱢᱮ ᱡᱚᱢᱟ᱾ ᱦᱳᱭ, ᱚᱱᱠᱟ ᱜᱮ ᱦᱟᱸᱜ ᱜᱟᱛᱮ ᱠᱚ ᱥᱟᱞᱟᱜ ᱜᱮ ᱛᱮᱦᱮᱧ ᱫᱚ ᱦᱚᱴᱟᱛ ᱢᱤᱫᱴᱟᱝ ᱡᱩᱠᱛᱤ ᱦᱩᱭᱱᱟ, ᱢᱟᱱᱮ ᱦᱚᱴᱟᱛ ᱢᱤᱫᱴᱟᱝ ᱟᱭᱴᱮᱢ, ᱥᱟᱠᱟᱢ ᱛᱮ ᱞᱟᱫ ᱟᱜ ᱡᱟᱹᱥᱛᱤ ᱫᱚ ᱥᱤᱵᱤᱞᱟ ᱫᱟᱫᱟ᱾ ᱦᱮᱸ, ᱚᱱᱟ ᱢᱟ ᱵᱷᱤᱰᱤᱭᱳᱧ ᱵᱮᱱᱟᱣ ᱟᱠᱟᱫ ᱛᱟᱵᱚᱱᱟ, ᱞᱚᱝ ᱵᱷᱤᱰᱤᱭᱳ ᱞᱟᱫ ᱨᱮᱭᱟᱜ ᱫᱚ ᱦᱟᱸᱜ ᱧᱮᱞ ᱛᱟᱵᱚᱱ ᱯᱮ, ᱡᱟᱦᱟᱸᱭ ᱠᱚ ᱵᱟᱯᱮ ᱧᱮᱞ ᱟᱠᱟᱫᱟ᱾ ᱚᱱᱟ ᱦᱚᱸ ᱫᱮᱥᱤ ᱵᱟᱞᱟ ᱥᱤᱢ ᱜᱮ ᱦᱟᱸᱜ ᱵᱮᱱᱟᱣ ᱦᱩᱭ ᱟᱠᱟᱱᱟ, ᱵᱷᱤᱰᱤᱭᱳ ᱠᱟᱛᱮᱧ ᱟᱲᱟᱜ ᱟᱠᱟᱫᱟ᱾ ᱟᱨ ᱱᱚᱣᱟ ᱡᱩᱫᱤ ᱵᱮᱥ ᱨᱟᱯᱟᱜ ᱡᱩᱫᱤ ᱴᱷᱤᱠ ᱴᱷᱟᱠ ᱵᱷᱟᱜᱮ ᱵᱩᱡᱷᱟᱹᱜ ᱠᱷᱟᱱ ᱦᱟᱸᱜ, ᱱᱚᱣᱟ ᱦᱚᱸ ᱦᱟᱸᱜ ᱢᱤᱫ ᱫᱤᱱ ᱟᱞᱮ ᱯᱷᱮᱢᱮᱞᱤ ᱨᱮ ᱦᱟᱸᱜ ᱤᱧ ᱢᱚᱱᱮᱭᱮᱫᱟ, ᱡᱩᱫᱤ ᱵᱮᱥ ᱵᱩᱡᱷᱟᱹᱜ ᱠᱷᱟᱱ ᱦᱟᱸᱜ᱾ ᱟᱨ ᱥᱟᱠᱟᱢ ᱛᱮ ᱞᱟᱫ ᱠᱟᱛᱮᱫ ᱵᱷᱤᱰᱤᱭᱳ ᱢᱟ ᱢᱤᱫᱴᱟᱝ ᱤᱧ ᱟᱯᱞᱳᱰ ᱟᱠᱟᱫ ᱛᱟᱵᱚᱱ ᱜᱮᱭᱟ, ᱡᱟᱦᱟᱸᱭ ᱠᱚ ᱵᱟᱯᱮ ᱧᱮᱞ ᱟᱠᱟᱫᱟ ᱦᱟᱸᱜ, ᱧᱮᱞ ᱛᱟᱵᱚᱱ ᱯᱮ᱾ ᱩᱱᱤ ᱦᱚᱸ ᱫᱮᱥᱤ ᱵᱟᱞᱟ ᱥᱤᱢ ᱜᱮ ᱛᱟᱦᱮᱸ ᱠᱟᱱᱟ, ᱞᱟᱫ ᱦᱩᱭ ᱟᱠᱟᱱᱟ ᱦᱟᱸᱜ᱾ ᱥᱟᱠᱥ ᱞᱚᱸᱫᱽᱨᱟ, ᱚᱨ ᱵᱟᱛᱟᱭᱮ ᱟᱯ᱾ ᱥᱟᱠᱟᱢ ᱛᱮᱱᱟᱜ ᱦᱚᱸ ᱞᱟᱫ ᱠᱟᱛᱮᱫ ᱵᱷᱤᱰᱤᱭᱳ ᱠᱟᱛᱮᱧ ᱮᱢ ᱟᱠᱟᱫ ᱛᱟᱵᱚ, ᱟᱯᱞᱳᱰ ᱟᱠᱟᱫᱟ ᱦᱟᱸᱜ, ᱧᱮᱞ ᱛᱟᱵᱚᱱ ᱯᱮ᱾ ᱚᱱᱟ ᱦᱚᱸ ᱵᱮᱥ ᱴᱷᱤᱠ ᱟᱹᱰᱤ ᱟᱹᱰᱤ ᱪᱚᱨᱚᱠ ᱵᱩᱡᱷᱟᱹᱣ ᱠᱟᱱᱟ, ᱟᱹᱰᱤ ᱢᱚᱡᱽ ᱵᱩᱡᱷᱟᱹᱣ ᱠᱟᱱᱟ, ᱟᱹᱰᱤ ᱥᱤᱵᱤᱞ ᱵᱩᱡᱷᱟᱹᱣ ᱠᱟᱱᱟ, ᱡᱷᱚᱛᱚ ᱠᱷᱚᱱᱟᱜ ᱴᱮᱥᱴ ᱵᱩᱡᱷᱟᱹᱣ ᱠᱟᱱᱟ᱾ ᱟᱨ ᱱᱚᱣᱟ ᱢᱟ ᱯᱷᱟᱥᱴ ᱵᱟᱨ ᱦᱟᱸᱜ ᱴᱨᱟᱭ ᱦᱩᱭᱩᱜ ᱠᱟᱱᱟ᱾ ᱢᱟᱲᱟᱝ ᱢᱟ ᱡᱚᱢ ᱵᱟᱲᱟ ᱦᱩᱭ ᱠᱟᱱ ᱨᱮᱦᱚᱸ ᱦᱩᱰᱤᱧ ᱩᱢᱮᱨ ᱨᱮ ᱩᱱᱟᱹᱜ ᱫᱤᱥᱟᱹ ᱵᱟᱝ ᱦᱤᱡᱩᱜ ᱠᱟᱱᱟ᱾ ᱟᱨ ᱱᱤᱛᱚᱜ ᱦᱟᱸᱜ ᱦᱟᱨᱟ ᱠᱟᱛᱮᱫ ᱦᱟᱸᱜ ᱴᱨᱟᱭ ᱦᱩᱭᱩᱜ ᱠᱟᱱᱟ᱾ ᱟᱨ ᱪᱮᱫ ᱞᱮᱠᱟ ᱵᱩᱡᱷᱟᱹᱜᱼᱟ, ᱟᱨ ᱡᱩᱫᱤ ᱵᱮᱥ ᱵᱩᱡᱷᱟᱹᱜ ᱠᱷᱟᱱ ᱦᱟᱸᱜ ᱢᱤᱫ ᱫᱤᱱ ᱯᱩᱨᱟᱹ ᱟᱞᱮ ᱯᱷᱮᱢᱮᱞᱤ ᱨᱮ ᱢᱮᱱᱟᱜ ᱞᱮᱭᱟ ᱛᱤᱱᱟᱹᱜ ᱜᱟᱱ, ᱩᱱᱠᱩ ᱟᱛᱮᱫ ᱜᱮ ᱦᱟᱸᱜ ᱚᱱᱠᱟ ᱵᱮᱱᱟᱣ ᱦᱩᱭᱩᱜᱼᱟ᱾ ᱟᱨ ᱚᱱᱠᱟ ᱜᱮ ᱠᱚᱢᱮᱱᱴ ᱛᱟᱵᱚᱱ ᱯᱮ᱾ ᱥᱟᱠᱥ ᱞᱚᱸᱫᱽᱨᱟ, ᱚᱨ ᱠᱤᱫᱷᱟᱨ ᱪᱟᱞᱟ ᱜᱟᱭᱟ ᱵᱷᱟᱭ? ᱟᱨ ᱠᱚᱢᱮᱱᱴ ᱠᱚ ᱵᱚᱱᱫᱚᱭᱮᱱ ᱛᱟᱵᱚᱱᱟ ᱪᱮᱛᱟ, ᱦᱟᱯᱮᱧ ᱪᱮᱠ ᱞᱮ ᱛᱟᱵᱚᱱ ᱜᱮ᱾ ᱚᱞ ᱢᱮᱥᱮᱡᱽ ᱴᱷᱤᱠ ᱜᱮᱭᱟ, ᱵᱟᱭ ᱵᱚᱱᱫᱚ ᱟᱠᱟᱱᱟ ᱦᱟᱸᱜ᱾ ᱟᱨᱚ ᱜᱟᱛᱮ ᱠᱚ ᱠᱚᱢᱮᱱᱴ ᱛᱟᱵᱚᱱ ᱯᱮ ᱦᱟᱸᱜ᱾ ᱫᱟᱫᱟ, ᱤᱧ ᱦᱚᱸ ᱱᱚᱛᱮ ᱤᱧ, ᱮᱭ ᱡᱮ ᱵᱚᱱᱫᱚᱭ ᱛᱟᱢ ᱭᱟ᱾ ᱦᱳᱭ ᱫᱟᱫᱟ, ᱤᱧ ᱦᱚᱸ ᱱᱚᱛᱮ ᱤᱧ ᱢᱮ, ᱤᱧ ᱥᱟᱞᱟᱜ ᱡᱚᱢ ᱞᱮᱠᱷᱟᱱ ᱟᱢ ᱵᱟᱢ ᱦᱤᱲᱤᱧᱟ᱾ ᱟᱪᱪᱷᱟ, ᱟᱹᱰᱤ ᱵᱮᱥ ᱦᱟᱸᱜ, ᱟᱢ ᱦᱚᱸ ᱦᱟᱸᱜ ᱢᱮᱥᱟ ᱟᱠᱟᱫ ᱢᱮᱜᱮᱭᱟᱞᱮ᱾ ᱟᱨ ᱢᱤᱫ ᱦᱚᱲᱮ ᱢᱮᱥᱟ ᱟᱠᱟᱱ ᱛᱟᱵᱚᱱᱟᱭ ᱦᱟᱸᱜ, ᱦᱮᱸ, ᱴᱷᱤᱠ ᱜᱮᱭᱟ᱾ ᱢᱮᱱᱟᱭ ᱛᱟᱵᱚᱱᱟ, ᱱᱩᱭ ᱫᱚ ᱟᱹᱰᱤ ᱥᱟᱺᱜᱤᱧ ᱫᱤᱥᱚᱢ ᱨᱤᱱᱤᱡ ᱯᱮᱲᱟ ᱠᱟᱱ ᱛᱟᱵᱚᱱᱟᱭ᱾ ᱥᱟᱱᱟᱢ ᱠᱚ ᱢᱤᱫ ᱠᱟᱛᱮ ᱵᱚ ᱡᱚᱢᱟ ᱦᱟᱸᱜ᱾ ᱟᱨ ᱱᱚᱰᱮ ᱡᱚᱛᱚ ᱠᱷᱚᱱᱟᱜ ᱯᱨᱚᱵᱞᱮᱢ ᱫᱚ ᱦᱩᱭᱩᱜ ᱠᱟᱱᱟ, ᱱᱮᱴᱣᱟᱨᱠ ᱡᱩᱫᱤ ᱴᱷᱤᱠ ᱴᱷᱟᱠ ᱛᱟᱦᱮᱸ ᱠᱚᱜᱼᱟ, ᱛᱟᱦᱚᱞᱮ ᱟᱨᱦᱚᱸ ᱵᱮᱥ ᱠᱚᱜᱼᱟ᱾ ᱟᱨ ᱱᱚᱰᱮ ᱚᱱᱟ ᱨᱮᱱᱟᱜ ᱢᱤᱫᱴᱟᱝ ᱜᱮ ᱥᱚᱢᱚᱥᱥᱟ ᱠᱟᱱᱟ, ᱟᱞᱮ ᱟᱹᱛᱩ ᱨᱮᱢᱟ ᱱᱚᱜᱼᱚ ᱱᱚᱝᱠᱟ ᱧᱚᱜ ᱜᱮᱭᱟ ᱟᱨᱠᱤ᱾ ᱟᱨ ᱵᱟᱝᱠᱷᱟᱱ ᱱᱮᱴᱣᱟᱨᱠ ᱦᱚᱸ ᱚᱱᱠᱟ ᱠᱟᱴᱟ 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 ᱟᱫᱚ ᱛᱟᱦᱮᱱᱟ᱾ ᱟᱨᱚ ᱜᱟᱛᱮ ᱠᱚᱠᱚ ᱫᱟᱹᱲ ᱪᱟᱵᱟ ᱠᱮᱫ ᱛᱟᱵᱚᱱᱟ, ᱚᱠᱚᱭ ᱪᱚ ᱢᱤᱫ ᱦᱚᱲ ᱜᱮ ᱢᱮᱱᱟᱭ ᱛᱟᱵᱚᱱᱟ ᱦᱟᱸᱜ᱾ ᱨᱮᱰᱤ ᱠᱟᱱᱟ ᱚᱱᱛᱮ? ᱟᱪᱪᱷᱟ, ᱴᱷᱤᱠ ᱜᱮᱭᱟ᱾ ᱡᱚᱢ ᱥᱟᱸᱜᱮᱭᱟ ᱦᱟᱸᱜ᱾ ᱪᱮᱫᱠᱟ ᱴᱮᱥᱴ ᱵᱩᱡᱷᱟᱹᱜ ᱠᱟᱱᱟᱧ ᱞᱟᱹᱭ ᱛᱟᱵᱚᱱᱟ ᱦᱟᱸᱜ᱾ ᱰᱤᱥᱴᱟᱵ ᱞᱮᱴ ᱡᱮ ᱜᱩᱰ ᱵᱟᱭ᱾ ᱟᱫᱚ ᱵᱟᱠᱚ ᱦᱤᱡᱩᱜᱼᱟ᱾ ᱩᱥᱟᱹᱨᱟ ᱨᱮᱰᱤ ᱜᱚᱫ ᱯᱮ᱾ ᱟᱪᱪᱷᱟ, ᱨᱮᱰᱤ ᱩᱛᱟᱹᱨ ᱟᱠᱟᱱᱟ᱾ ᱩᱥᱟᱹᱨᱟ ᱨᱮᱰᱤ ᱜᱚᱫ ᱯᱮ᱾ ᱟᱪᱪᱷᱟ, ᱨᱮᱰᱤ ᱩᱛᱟᱹᱨ ᱟᱠᱟᱱᱟ᱾ ᱤᱧ ᱦᱚᱸ ᱠᱟᱹᱴᱤᱡ ᱤᱧ ᱧᱮᱞ ᱯᱮᱭᱟ, ᱪᱮᱫ ᱞᱮᱠᱟ ᱯᱮ ᱵᱮᱱᱟᱣ᱾